ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱵᱷᱤᱰᱤᱭᱳ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱜ ᱟᱞᱮ ᱟᱹᱛᱩ ᱢᱤᱱᱤ ᱥᱴᱮᱰᱤᱭᱟᱢ ᱨᱮ ᱯᱷᱩᱴᱵᱚᱞ ᱯᱷᱟᱭᱱᱮᱞ ᱱᱟᱜ ᱦᱩᱭᱩᱜ ᱠᱟᱱᱟ᱾ ᱫᱮᱞᱟ ᱵᱚ ᱚᱱᱟ ᱯᱷᱩᱴᱵᱚᱞ ᱯᱷᱟᱭᱱᱮᱞ ᱮᱱᱮᱡ ᱜᱮ ᱱᱟᱜ ᱤᱧ ᱫᱮᱠᱷᱟᱣ ᱟᱵᱚᱱᱟ᱾ ᱟᱫᱚ ᱛᱤᱱᱟᱹᱜ ᱠᱚ ᱵᱷᱤᱲᱚᱜ ᱠᱟᱱᱟ, ᱫᱮᱞᱟ ᱵᱚ ᱚᱱᱟ ᱠᱚ ᱵᱚᱱ ᱧᱮᱞ ᱠᱚᱣᱟ᱾ ᱟᱢᱟᱜ ᱤᱧᱟᱹᱜ ᱱᱚᱣᱟ ᱥᱟᱹᱜᱟᱹᱭ ᱱᱚᱝᱠᱟ ᱛᱟᱦᱮᱸ ᱠᱟᱱᱟ᱾ ᱠᱟᱱᱟ᱾ ᱱᱚᱜᱼᱚᱭ ᱡᱟᱦᱟᱱᱟᱜ ᱤᱧ ᱫᱮᱠᱷᱟᱣ ᱟᱵᱚᱱ ᱠᱟᱱᱟ, ᱱᱚᱣᱟ ᱫᱚ ᱟᱞᱮ ᱟᱹᱛᱩ ᱨᱮᱭᱟᱜ ᱠᱞᱟᱵᱽ ᱚᱲᱟᱜ ᱠᱟᱱᱟ᱾ ᱟᱨ ᱫᱮᱞᱟ ᱵᱚᱱ ᱱᱤᱛᱚᱜ ᱫᱚ ᱱᱚᱣᱟ ᱴᱮᱱᱴ ᱠᱚᱧ ᱫᱮᱠᱷᱟᱣ ᱟᱵᱚᱱ ᱠᱟᱱᱟ᱾ ᱟᱨ ᱥᱟᱶᱛᱮ ᱦᱟᱱᱟ ᱟᱵᱚᱣᱟᱜ ᱠᱚᱢᱮᱱᱴᱨᱤ ᱵᱚᱠᱥ ᱥᱮᱫ ᱜᱮ ᱱᱟᱜ ᱵᱚ ᱥᱮᱱᱚᱜᱼᱟ᱾ ଅଲରେଡି ପହଞ୍ଚି ସାରିଛନ୍ତି ପାଥରକଟା ଭର୍ସେସ ᱵᱷᱟᱛᱜᱚᱰᱟ᱾ ᱥᱟᱥᱟᱝ ᱡᱟᱹᱨᱥᱤ ᱨᱮ ᱢᱮᱱᱟᱜ ᱠᱚᱣᱟ ᱵᱷᱟᱛᱜᱚᱰᱟ ᱟᱨ ᱞᱤᱞ ᱡᱟᱹᱨᱥᱤ ᱨᱮ ᱢᱮᱱᱟᱜ ᱠᱚᱣᱟ ᱯᱟᱛᱷᱚᱨᱠᱟᱴᱟ। ପହଞ୍ଚି ଆସନ୍ତୁ ଐତିହାସିକ ଖେଳଗୁଡ଼ିକୁ ଦେଖିବା ପାଇଁ। ଏ ବର୍ଷର ଫାଇନାଲ ମ୍ୟାଚ୍ ଭାତଗୋଡା ଭର୍ସେସ ପାଥରକଟା। ସୁରେଶଙ୍କୁ ନିବେଦନ କରିବି, ବର୍ତ୍ତମାନ ମୁଖ୍ୟ ଅତିଥି ସେମାନେ ଉଦ୍ଘାଟନ କରିବେ ଏଇ ଆଜିର ଏଇ 80,000 ᱴᱟᱠᱟ ᱞᱟᱹᱜᱤᱫ ᱱᱩᱠᱤᱱ ᱫᱚ ᱵᱷᱟᱛᱜᱚᱰᱟ ᱯᱷᱩᱴᱵᱚᱞ ᱴᱤᱢ ᱵᱚᱱᱟᱢ PK football team ᱵᱷᱤᱛᱨᱤ ᱨᱮ᱾ ᱚᱱᱟ ᱥᱟᱶ ᱥᱟᱶᱛᱮ ᱡᱩᱫᱤ ᱵᱚᱱ ᱧᱮᱞᱟ, ᱥᱮᱱᱴᱟᱨ ᱨᱮᱯᱷᱟᱨᱤ ᱠᱤᱨᱫᱟᱨ ᱨᱮ ᱢᱮᱱᱟᱜ ᱟᱠᱟᱫ ᱠᱤᱱᱟ, ᱩᱱᱠᱤᱱ ᱫᱚᱠᱚ ᱦᱩᱭᱩᱜ ᱠᱟᱱᱟ ᱯᱷᱟᱹᱜᱩᱱ ᱵᱟᱥᱠᱮ ᱥᱟᱨ ᱛᱟᱹᱠᱤᱱ᱾ ᱱᱚᱣᱟ ᱮᱱᱮᱡ ᱫᱚᱠᱤᱱ ᱛᱩᱞᱟᱹ ᱯᱟᱹᱭᱞᱟᱹᱭᱮᱫᱼᱟ᱾ और ज्यादा इस बार देखने के लिए मिस्टर PK की ओर से चार के सेंटर फॉरवर्ड को अपना कब्जे में लिए, अपना टीम अपना कब्जे में लेते हुए रफ्तार के साथ धीरे धीरे फिर एक बार भातगोड़ा क्रॉस पास दिए हैं और क्रॉस बार की के प्रयास करता हुआ इस बार के लिए कुछ कर पाएंगे PK की ओर से, लेकिन उससे पहले डैश लाइन से बाहर, थ्रोइंग का मौका वो है भातगोड़ा। ᱟᱹᱰᱤ ᱱᱟᱯᱟᱭ ᱜᱮ ᱛᱷᱨᱳ ᱞᱮᱫ ᱛᱟᱦᱮᱸᱱ᱾ ᱛᱚ ᱚᱱᱟ ᱥᱟᱶᱛᱮ ᱱᱤᱭᱟᱹ ᱵᱚᱭᱦᱟ ᱞᱚᱢᱵᱟ ᱜᱮ ᱛᱟᱦᱮᱸ ᱠᱟᱱ ᱛᱟᱦᱮᱸᱱ, ᱥᱮᱨᱢᱟ ᱞᱟᱯᱷᱟᱝ ᱛᱮ ᱵᱤᱞᱠᱩᱞ ᱥᱮᱱᱴᱟᱨ ᱞᱟᱭᱤᱱ ᱥᱩᱨ ᱨᱮ᱾ ᱚᱱᱟ ᱥᱟᱶᱛᱮ ᱢᱤᱫᱴᱟᱝ ᱦᱮᱱᱰᱵᱚᱞ ᱤᱥᱟᱨᱟ, PK, ᱯᱩᱱᱚᱨᱵᱟᱨ ᱯᱩᱱᱚᱥᱪ ᱨᱟᱭᱤᱴ ᱰᱤᱯᱷᱮᱱᱰᱟᱨ ᱢᱮᱱᱟᱭᱟ᱾ ᱵᱟᱹᱭ ᱵᱟᱹᱭ ᱛᱮᱜᱮ ᱮᱢ ᱟᱹᱜᱩᱭᱟ ᱡᱟᱹᱨᱥᱤ 3 ᱞᱟᱹᱜᱤᱫ, 3 ᱱᱚᱢᱵᱚᱨ ᱠᱚᱲᱟ ᱠᱟᱴᱟ ᱨᱮ ᱜᱮᱢ ᱫᱚ ᱢᱮᱱᱟᱜᱼᱟ᱾ ᱦᱩᱰᱤᱧ ᱫᱷᱟᱨᱟ ᱯᱟᱥ ᱮ ᱮᱢᱟ ᱠᱟᱣᱫᱮᱭᱟ᱾ ᱫᱚᱢᱫᱟᱨ ᱯᱨᱚᱦᱟᱨ, ᱞᱚᱢᱵᱟ ᱠᱤᱠ ᱛᱟᱦᱮᱸ ᱠᱟᱱ ᱛᱟᱦᱮᱸᱫ᱾ ᱚᱱᱟ ᱥᱟᱶ ᱥᱟᱶᱛᱮ ᱞᱮᱯᱷᱴ ᱟᱣᱩᱴ ᱥᱴᱨᱟᱭᱠᱟᱨ ᱡᱟᱦᱟᱸ ᱢᱮᱱᱟᱭᱟ, ᱵᱷᱟᱫᱽᱜᱚᱲᱟ ᱯᱷᱩᱴᱵᱚᱞ ᱴᱤᱢ ᱨᱤᱱᱤᱡ ᱠᱷᱮᱞᱳᱰᱤᱭᱟᱹ ᱜᱮᱭᱟ, ᱞᱮᱯᱷᱴ ᱟᱣᱩᱴ ᱰᱤᱯᱷᱮᱱᱰᱟᱨ᱾ ᱩᱱᱠᱤᱱ ᱦᱚᱸ ᱟᱹᱰᱤ ᱱᱟᱯᱟᱭ ᱜᱮᱢ ᱠᱤᱱ ᱟᱹᱜᱩᱭᱮᱫᱼᱟ, ᱠᱤᱱᱛᱩ ᱠᱚᱱᱴᱨᱳᱞ ᱥᱤᱢᱟᱹ ᱨᱮᱠᱷᱟ ᱠᱷᱚᱱ ᱜᱮᱢ ᱫᱚ ᱵᱟᱦᱨᱮ ᱟᱠᱟᱱᱟ᱾ ᱚᱱᱟ ᱥᱟᱶ ᱥᱟᱶᱛᱮ ᱜᱨᱟᱣᱩᱱᱰ ᱯᱟᱥ ᱛᱟᱦᱮᱸ ᱠᱟᱱ ᱛᱟᱦᱮᱸᱱ, ᱦᱩᱰᱤᱧ ᱯᱟᱥ ᱢᱟᱫᱽᱫᱷᱚᱢ ᱯᱞᱮᱥᱢᱮᱱᱴ ᱛᱟᱦᱮᱸ ᱠᱟᱱ PK, PK ᱠᱚᱲᱟ ᱡᱟᱦᱟᱸ ᱜᱮᱢ ᱫᱚ ᱢᱟᱱᱟᱣ ᱥᱮ 3 ᱠᱚᱲᱟ, ᱥᱮᱱᱴᱟᱨ ᱯᱷᱚᱨᱣᱟᱨᱰ ᱠᱚᱲᱟ, ᱦᱩᱰᱤᱧ ᱜᱨᱟᱣᱩᱱᱰ ᱯᱟᱥ ᱡᱟᱹᱨᱥᱤ 8 ᱞᱟᱹᱜᱤᱫ᱾ ᱟᱵᱚ ᱟᱯᱮ ᱢᱚᱫᱽᱫᱷᱮ ᱨᱮ ᱵᱤᱥᱮᱥ ᱥᱩᱪᱚᱱᱟ᱾ ᱵᱚᱨᱛᱚᱢᱟᱱ ᱥᱟᱞᱟᱜ ᱫᱚ ᱯᱨᱟᱱᱛ ᱵᱟᱝᱞᱟᱨᱮ ᱰᱤᱥᱴᱨᱤᱠᱴ ᱴᱤᱢ ᱵᱷᱟᱫᱽᱜᱚᱲᱟ ᱯᱷᱩᱴᱵᱚᱞ ᱴᱤᱢ ᱵᱚᱱᱟᱢ PK᱾ PK ᱠᱚᱲᱟ ᱡᱟᱸᱜᱟ ᱨᱮ ᱜᱮᱢ ᱫᱚ ᱢᱮᱱᱟᱜᱼᱟ᱾ ᱚᱯᱳᱱᱮᱱᱴ ᱴᱤᱢ ᱡᱟᱦᱟᱸ ᱢᱮᱱᱟᱭᱟ ᱵᱷᱟᱫᱽᱜᱚᱲᱟ, ᱞᱮᱯᱷᱴ ᱣᱤᱝᱜᱟᱨ᱾ ᱠᱟᱴᱟ ᱨᱮ ᱜᱮᱢ ᱢᱮᱱᱟᱜᱼᱟ, ᱦᱟᱞᱠᱟ ᱯᱟᱥ ᱮ ᱮᱢ ᱟᱠᱟᱫᱟ ᱡᱩᱴᱟ ᱠᱚᱲᱟ᱾ ᱚᱱᱟ ᱥᱟᱶ ᱥᱟᱶᱛᱮ PK ᱠᱚᱲᱟ ᱥᱟᱢᱟᱝ ᱨᱮ ᱢᱮᱱᱟᱭᱟ ᱥᱟᱵ ᱨᱟᱹᱯᱩᱫ ᱞᱮᱠᱟ ᱞᱚᱢᱵᱟ ᱠᱤᱠ ᱛᱟᱦᱮᱸ ᱠᱟᱱ ᱥᱮᱨᱢᱟ ᱞᱟᱯᱷᱟᱝ ᱛᱮ ᱡᱩᱴᱟ ᱠᱚᱲᱟ ᱵᱟᱝ ᱜᱟᱛᱮ ᱠᱚᱲᱟ ᱯᱟᱥ ᱮ ᱮᱢ ᱟᱠᱟᱫᱮᱭᱟ, ᱠᱤᱱᱛᱩ ᱵᱷᱩᱞ ᱯᱟᱥ ᱛᱟᱦᱮᱸ ᱠᱟᱱ ᱛᱟᱦᱮᱸᱫ᱾ ᱱᱤᱛᱚᱝ ᱫᱚ ᱵᱷᱟᱫᱽᱜᱚᱲᱟ ᱡᱟᱸᱜᱟ ᱟᱨ ᱵᱟᱝ ᱠᱟᱴᱟ ᱨᱮ ᱜᱮᱢ ᱫᱚ ᱢᱮᱱᱟᱜᱼᱟ, ᱞᱮᱯᱷᱴ ᱟᱣᱩᱴ ᱥᱴᱨᱟᱭᱠᱟᱨ᱾ ᱚᱱᱟ ᱥᱟᱶ ᱥᱟᱶᱛᱮ ᱦᱩᱰᱤᱧ ᱯᱟᱥ ᱢᱟᱫᱽᱫᱷᱚᱢ ᱯᱞᱮᱥᱢᱮᱱᱴ ᱛᱟᱦᱮᱱᱮ ᱵᱷᱟᱫᱽᱜᱚᱲᱟ ᱯᱷᱩᱴᱵᱚᱞ ᱴᱤᱢ ᱨᱤᱱᱤᱡ ᱠᱷᱮᱞᱳᱰᱤᱭᱟᱹ ᱵᱚᱭᱦᱟ ᱞᱚᱢᱵᱟ ᱠᱤᱠ ᱛᱟᱦᱮᱸ ᱠᱟᱱ ᱛᱟᱦᱮᱸᱫ᱾ ᱛᱚ ᱟᱹᱰᱤ ᱱᱟᱯᱟᱭ ᱪᱩᱯ ᱢᱮᱱᱛᱮ PK ᱨᱤᱱᱤᱡ ᱜᱳᱞᱠᱤᱯᱟᱨ ᱜᱚᱢᱠᱮ ᱠᱤᱱ ᱥᱟᱵ ᱫᱟᱨᱟᱢ ᱜᱚᱫ ᱟᱠᱟᱫᱼᱟ᱾ ᱛᱚ ᱜᱳᱞ ᱠᱤᱠ ᱛᱟᱦᱮᱸ ᱠᱟᱱ ᱛᱟᱦᱮᱸᱫ ᱯᱤᱠᱮ ᱯᱟᱦᱴᱟ ᱥᱮᱫ ᱠᱷᱚᱱᱟᱜ᱾ ᱵᱷᱟᱛᱜᱚᱰᱟ ᱯᱷᱩᱴᱵᱚᱞ ᱨᱤᱱᱤᱡ ᱠᱷᱮᱞᱳᱰᱤᱭᱟᱹ ᱵᱚᱭᱦᱟ ᱟᱹᱰᱤ ᱱᱟᱯᱟᱭ ᱥᱩᱴᱤᱝ ᱛᱟᱦᱮᱸᱫ᱾ ᱚᱠᱟ ᱦᱤᱡᱩᱜ ᱢᱮ? ᱤᱧ ᱮᱢᱟᱭ ᱠᱟᱱ᱾ ᱱᱤᱛᱚᱜ ᱫᱚ ᱱᱩᱠᱩ ᱜᱚᱰᱟ ᱛᱟᱞᱟᱨᱮ ᱡᱟᱦᱟᱸ ᱠᱚ ᱮᱱᱮᱡ ᱠᱟᱱᱟ ᱛᱟᱦᱮᱸᱫ ᱵᱟᱹᱵᱩ ᱠᱚᱲᱟ ᱛᱟᱠᱚ, ᱥᱟᱭᱤᱰ ᱨᱮ ᱟᱫᱚ ᱱᱩᱠᱩ ᱱᱟᱜ ᱮᱠᱥᱴᱨᱟ ᱯᱞᱮᱭᱟᱨ ᱦᱮᱱᱟᱜ ᱠᱚᱣᱟ᱾ ᱫᱮᱞᱟ ᱩᱱᱠᱩᱣᱟᱜ ᱢᱚᱪᱟ ᱠᱷᱚᱱ ᱠᱤᱪᱷᱤ ᱜᱟᱞᱚᱪ ᱵᱚ ᱟᱸᱡᱚᱢ ᱧᱚᱜᱟ᱾ ᱢᱟᱥᱮ ᱞᱟᱹᱭ ᱵᱤᱱ, ᱟᱯᱮ ᱫᱚ ᱚᱠᱟ ᱯᱟᱨᱴᱤ ᱥᱟᱞᱟᱜ ᱮᱱᱮᱡ ᱪᱟᱹᱞᱩ ᱟᱠᱟᱱᱟ ᱱᱚᱣᱟ ᱜᱚᱰᱟ ᱨᱮᱫᱚ? ᱮᱠᱪᱩᱭᱮᱞᱤ ᱟᱞᱮ ᱫᱚ ᱦᱩᱭᱱᱟ ᱵᱷᱟᱛᱜᱚᱰᱟ ᱜᱚᱨᱢᱮᱥᱚᱨᱤ᱾ ᱦᱳᱭ᱾ ᱛᱮᱦᱮᱧ ᱯᱷᱟᱭᱱᱟᱞ ᱮᱱᱮᱡ ᱦᱩᱭᱩᱜ ᱠᱟᱱᱟ, ᱟᱹᱰᱤ ᱢᱚᱡᱟ ᱦᱩᱭᱩᱜ ᱠᱟᱱᱟ᱾ ᱦᱳᱭ᱾ ᱟᱨ ᱛᱮᱦᱮᱧ ᱫᱚ ᱯᱟᱛᱷᱚᱨᱠᱟᱴᱟ ᱥᱟᱶ ᱯᱷᱟᱭᱱᱟᱞ ᱮᱱᱮᱡ ᱦᱩᱭᱩᱜ ᱠᱟᱱᱟ᱾ ᱦᱳᱭ᱾ ᱛᱚ ᱪᱮᱫ ᱞᱮᱠᱟ, ᱫᱟᱲᱮ ᱞᱮᱠᱟ ᱯᱮ ᱵᱩᱡᱷᱟᱹᱣᱟ ᱪᱮ ᱦᱟᱨᱟ ᱞᱮᱠᱟ ᱯᱮ ᱵᱩᱡᱷᱟᱹᱣᱮᱫᱼᱟ? ᱚᱱᱠᱟ ᱢᱟ ᱟᱞᱮ ᱢᱟ ᱠᱳᱥᱤᱥ ᱟᱠᱟᱫ ᱞᱮ ᱡᱮ ᱫᱟᱲᱮᱭᱟᱜᱼᱟ ᱞᱮ ᱢᱮᱱᱛᱮ, ᱟᱨ ᱡᱚᱛᱚ ᱴᱤᱢ ᱠᱚ ᱵᱷᱟᱹᱵᱤᱭᱟ ᱡᱮ ᱱᱤᱡᱮᱨ ᱴᱤᱢ ᱦᱩᱭ ᱞᱟᱹᱜᱤᱫ ᱠᱚ ᱵᱷᱟᱹᱵᱤᱭᱟ᱾ ᱦᱚᱸ, ᱱᱟᱯᱟᱭ ᱠᱟᱛᱷᱟ, ᱱᱟᱯᱟᱭ ᱠᱟᱛᱷᱟ᱾ ᱛᱚ ᱴᱷᱤᱠ ᱜᱮᱭᱟ ᱵᱟᱹᱵᱩ, ᱟᱞᱮᱭᱟᱜ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱡᱳᱜᱽᱢᱟᱱᱤ ᱱᱚᱣᱟ ᱢᱤᱱᱤ ᱥᱴᱮᱰᱤᱭᱟᱢ ᱨᱮ ᱥᱮᱴᱮᱨ ᱟᱠᱟᱱ ᱠᱷᱚᱱ ᱱᱚᱰᱮ ᱯᱷᱟᱭᱱᱟᱞ ᱮᱱᱮᱡ ᱞᱮ ᱧᱟᱢ ᱟᱠᱟᱫ ᱪᱟᱱᱥ᱾ ᱦᱮᱸ, ᱴᱷᱤᱠ᱾ ᱢᱟᱱᱮ ᱟᱹᱰᱤ ᱠᱩᱥᱤ ᱞᱮ ᱵᱩᱡᱷᱟᱹᱣ ᱮᱫᱟ᱾ ᱚᱠᱟ ᱥᱟᱞᱟᱜ ᱯᱮ ᱯᱟᱲᱟᱣ ᱟᱠᱟᱱᱟ ᱵᱟᱹᱵᱩ ᱠᱚᱲᱟ? ᱵᱷᱟᱛᱜᱚᱰᱟ᱾ ᱵᱷᱟᱛᱜᱚᱰᱟ ᱥᱟᱞᱟᱜ᱾ ᱚ, ᱪᱮᱫ ᱞᱮᱠᱟ ᱮᱱᱮᱡ ᱢᱟ ᱟᱹᱰᱤ ᱡᱳᱨᱥᱳᱨ ᱜᱮ ᱪᱟᱹᱞᱩ ᱠᱟᱱ, ᱪᱮᱫ ᱞᱮᱠᱟ ᱯᱮ ᱵᱩᱡᱷᱟᱹᱣᱟ, ᱫᱟᱲᱮ ᱞᱮᱠᱟ ᱪᱮ ᱦᱟᱨᱟᱜ ᱞᱮᱠᱟ? ᱟᱫᱚ ᱢᱩᱪᱟᱹᱫ ᱞᱮᱱ ᱩᱛᱟᱹᱨ ᱨᱮ ᱵᱟᱲᱟᱭᱚᱜᱼᱟ ᱡᱮ ᱵᱟᱝ ᱫᱟᱲᱮᱭᱟᱜᱼᱟ ᱵᱚ ᱪᱮ ᱦᱟᱨᱟᱜ ᱟᱵᱚ ᱢᱮᱱᱛᱮ᱾ ᱟᱪᱪᱷᱟ, ᱟᱪᱪᱷᱟ᱾ ᱚ, ᱛᱚᱵᱮ ᱮᱱᱮᱡ ᱢᱟ ᱫᱟᱲᱮ ᱵᱟᱠᱷᱨᱟ ᱜᱮᱵᱚ ᱪᱮᱥᱴᱟᱭᱟ ᱡᱮ ᱵᱟᱝ ᱱᱤᱡᱮᱨ ᱴᱤᱢ ᱪᱤᱠᱟᱹᱛᱮ ᱫᱟᱲᱮᱭᱟᱜᱼᱟᱭ ᱚᱱᱟ ᱦᱤᱥᱟᱹᱵ ᱛᱮ᱾ ᱚ, ᱴᱷᱤᱠ ᱜᱮᱭᱟ, ᱴᱷᱤᱠ ᱜᱮᱭᱟ᱾ ᱟᱞᱮᱭᱟᱜ ᱱᱚᱣᱟ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱵᱟᱹᱵᱩ ᱠᱚᱲᱟ, ᱦᱮᱸ᱾ ᱢᱟ ᱮᱱᱠᱷᱟᱱ ᱢᱩᱪᱟᱹᱫ ᱨᱮ ᱡᱚᱦᱟᱨ᱾ ᱱᱚᱣᱟ ᱮᱠᱮ ᱠᱞᱟᱵᱽ ᱯᱷᱟᱭᱱᱮᱞ ᱢᱮᱪ ᱨᱮ ᱱᱮᱣᱛᱟ ᱟᱠᱟᱱ ᱢᱟᱨᱟᱝ ᱯᱮᱲᱟ ᱠᱚ ᱧᱮᱞ ᱫᱟᱲᱮᱭᱟᱠᱚ ᱠᱟᱱ ᱜᱮᱭᱟ, ᱱᱩᱠᱩ ᱱᱚᱰᱮ ᱡᱚᱛᱚ ᱠᱚ ᱫᱩᱲᱩᱵ ᱟᱠᱟᱱᱟ ᱛᱟᱵᱚᱱ᱾ ᱫᱮᱞᱟ ᱩᱱᱠᱩ ᱥᱟᱞᱟᱜ ᱠᱤᱪᱷᱩ ᱯᱷᱮᱰ ᱚᱲᱟᱜ ᱛᱟᱯᱮ ᱢᱟᱹᱭ, ᱟᱹᱰᱤ ᱨᱚᱲᱮᱢ ᱵᱟᱰᱟᱭ᱾ ᱵᱟᱡᱟᱨ ᱯᱷᱮᱰ ᱚᱲᱟᱜ ᱛᱟᱯᱮ ᱢᱟᱹᱭ, ᱟᱹᱰᱤ ᱨᱚᱲᱮᱢ ᱵᱟᱰᱟᱭ᱾ ᱪᱷᱚᱠᱚ ᱵᱤᱥᱤ ᱠᱟᱛᱮᱢ ᱫᱚᱦᱚ ᱠᱟᱜ ᱢᱟᱹᱭ, ᱯᱟᱪᱷᱮᱢ ᱫᱩᱨᱟᱹᱲ ᱨᱮᱜᱮ ᱧᱟᱢ ᱟᱠᱟᱫ ᱯᱤᱠᱮ ᱠᱚᱲᱟ, ᱚᱱᱟ ᱥᱟᱶ ᱥᱟᱶᱛᱮ ᱵᱷᱟᱛᱜᱚᱲᱟ᱾ ᱛᱷᱚᱭ ᱞᱟᱹᱜᱤᱫ ᱫᱟᱣ ᱠᱤᱱ ᱧᱟᱢ ᱟᱠᱟᱫᱼᱟ ᱯᱤᱠᱮ ᱯᱟᱛᱷᱚᱨᱠᱟᱴᱟ ᱯᱷᱩᱴᱵᱚᱞ ᱴᱤᱢ᱾ ᱚᱱᱟ ᱥᱟᱶ ᱥᱟᱶᱛᱮ ᱥᱮᱱᱴᱟᱨ ᱯᱷᱚᱨᱣᱟᱨᱰ ᱠᱚᱲᱟ ᱞᱮᱯᱷᱴ ᱰᱤᱯᱷᱮᱱᱰᱟᱨ ᱯᱟᱥ ᱮ ᱵᱟᱠᱟᱣ ᱟᱫᱮᱭᱟ, ᱡᱟᱦᱟᱸ ᱫᱚ ᱛᱚ ᱱᱤᱛᱚᱜ ᱫᱷᱟᱹᱵᱤᱡ ᱛᱮ ᱚᱰᱤᱭᱮᱱᱥ ᱠᱚ ᱱᱤᱨᱟᱥ ᱨᱮ ᱢᱮᱱᱟᱜ ᱟᱠᱟᱫ ᱠᱚᱣᱟ᱾ ᱥᱩᱨᱮᱥ ᱫᱟ, ᱵᱟᱱᱟᱨ ᱴᱤᱢ ᱨᱮᱱ ଲେଫ୍ଟ ଆଉଟ୍ର ଷ୍ଟ୍ରାଇକର 18 ପାଇଁ ବର୍ତ୍ତମାନ ଗେମ୍ଟି ଅଛି ଏବଂ ଇତିମଧ୍ୟରେ ପୁନଶ୍ଚ ଧୀରେ ଧୀରେ ଗେମ୍ଟି ନେଇଛନ୍ତି ଏବଂ ଅଡ଼ିଓ ମୁକାମନ୍ତ। ᱫᱮᱞᱟ ᱵᱚᱱ ᱱᱚᱛᱮ ᱚᱰᱤᱭᱮᱱᱥ ᱠᱚᱵᱚᱱ ᱧᱮᱞ ᱧᱚᱜ ᱠᱚᱣᱟ ᱟᱨ ᱫᱚᱠᱟᱱ ᱵᱟᱡᱟᱨ ᱠᱚᱵᱚᱱ ᱧᱮᱞᱟ ᱛᱤᱱᱟᱹᱜ ᱵᱷᱤᱲᱚᱜᱼᱟ᱾ ᱨᱟᱭᱤᱴ ᱰᱤᱯᱷᱮᱱᱰᱟᱨ ᱞᱟᱹᱜᱤᱫ ᱡᱟᱦᱟᱸ ᱫᱚ ᱴᱤᱢ ᱵᱷᱟᱫᱩᱨᱟ ᱯᱷᱩᱴᱵᱚᱞ ᱴᱤᱢ ᱚᱠᱚᱭ ᱫᱚᱭ ᱦᱟᱨᱟᱣᱟ, ᱚᱱᱟ ᱫᱚ ᱱᱟᱦᱟᱜ ᱚᱠᱛᱚ ᱜᱮ ᱢᱮᱱᱟᱭ᱾ ᱚᱱᱟ ᱥᱟᱶ ᱥᱟᱶᱛᱮ ᱯᱟᱛᱷᱚᱨᱠᱟᱴᱟ ᱯᱷᱩᱴᱵᱚᱞ ᱴᱤᱢ ᱠᱷᱮᱞᱳᱰᱤ ᱵᱚᱭᱦᱟ ᱨᱟᱭᱤᱴ ᱰᱤᱯᱷᱮᱱᱰᱟᱨ ᱯᱟᱥ ᱮ ᱮᱢ ᱠᱟᱣᱫᱮᱭᱟ, ᱡᱟᱦᱟᱸᱭ ᱫᱚ ᱡᱟᱨᱥᱤ ᱱᱚᱢᱵᱚᱨ 11᱾ और ये बेहतरीन किक था, लेकिन उससे पहले 11 ᱠᱚᱲᱟ ᱯᱤᱠᱮ ᱯᱷᱩᱴᱵᱚᱞ ᱴᱤᱢ ᱨᱮᱱ ᱠᱷᱮᱞᱳᱰᱤ ᱵᱚᱭᱦᱟ᱾ ᱟᱹᱰᱤ ᱱᱟᱯᱟᱭ ᱥᱩᱴᱤᱝ ᱛᱟᱦᱮᱸ ᱠᱟᱱ ᱛᱟᱦᱮᱸᱫ ᱥᱮᱨᱢᱟ ᱞᱟᱯᱷᱟᱝ ᱛᱮ᱾ ᱯᱟᱛᱷᱚᱨᱠᱟᱴᱟ ᱯᱷᱩᱴᱵᱚᱞ ᱴᱤᱢ ᱨᱮᱱ ᱠᱷᱮᱞᱳᱰᱤ ᱵᱚᱭᱦᱟ ᱥᱮᱠᱮᱱᱰ ᱯᱨᱟᱭᱤᱡᱽ ᱞᱮᱠᱟᱛᱮ ᱢᱮᱱᱟᱜ ᱟᱠᱟᱫ ᱠᱤᱱᱟ ᱵᱷᱟᱛᱜᱚᱲᱟ ᱯᱷᱩᱴᱵᱚᱞ ᱴᱤᱢ ᱨᱤᱱᱤᱡ ᱠᱮᱯᱴᱮᱱ ᱟᱨ ᱵᱟᱝ ᱴᱤᱢ ᱜᱚᱢᱠᱮ᱾ ᱛᱚᱧ ᱱᱮᱦᱚᱨᱮᱭᱟ ᱱᱤᱛᱚᱜ ᱢᱤᱫ ᱱᱚᱰᱮ ᱞᱟᱹᱜᱤᱫ ᱦᱮᱡ ᱧᱚᱜᱚᱜ ᱵᱤᱱ ᱯᱤᱠᱮ ᱯᱷᱩᱴᱵᱚᱞ ᱴᱤᱢ ᱨᱤᱱᱤᱡ ᱠᱷᱮᱞᱳᱰᱤ ᱵᱚᱭᱦᱟ᱾ ᱯᱤᱠᱮ ᱯᱷᱩᱴᱵᱚᱞ ᱴᱤᱢ ᱨᱤᱱᱤᱡ ᱡᱟᱦᱟᱸᱭ ᱥᱠᱳᱨ ᱞᱮᱠᱟᱛᱮ ᱮᱛᱚᱦᱚᱵ ᱠᱚᱲᱟ ᱵᱤᱱ ᱦᱮᱡ ᱧᱚᱜᱚᱜᱼᱟ᱾ ᱛᱚ ᱮᱛᱚᱦᱚᱵ ᱨᱮ ᱟᱹᱵᱤᱱᱟᱜ ᱧᱩᱛᱩᱢ ᱵᱤᱱ ᱞᱟᱹᱭ ᱧᱚᱜᱟ᱾ ᱛᱚ ᱟᱹᱰᱤ ᱟᱹᱰᱤ ᱥᱟᱨᱦᱟᱣ ᱠᱟᱛᱷᱟ, ᱯᱚᱨᱤᱥᱨᱚᱢ ᱢᱮᱱᱟᱜ ᱜᱮᱭᱟ᱾ ᱚᱱᱟ ᱥᱟᱶᱛᱮ ᱱᱚᱣᱟ ᱯᱤᱠᱮ ᱯᱷᱩᱴᱵᱚᱞ ᱴᱤᱢ ᱡᱟᱦᱟᱸ ᱯᱮ ᱫᱩᱯᱲᱩᱵ ᱠᱟᱱᱟ, ᱛᱤᱱᱟᱹᱜ ᱥᱮᱨᱢᱟ ᱠᱷᱚᱱ ᱯᱮ ᱫᱩᱯᱲᱩᱵ ᱠᱟᱱᱟ? ᱟᱠᱚᱣᱟᱜ ᱢᱟᱱᱮ ᱟᱯᱮᱭᱟᱜ ᱴᱤᱢ ᱠᱷᱚᱱ, ᱯᱟᱛᱷᱚᱨᱠᱟᱴᱟ ᱯᱷᱩᱴᱵᱚᱞ ᱴᱤᱢ ᱠᱷᱚᱱ ᱛᱤᱱᱟᱹᱜ ᱥᱮᱨᱢᱟ ᱦᱩᱭᱱᱟ ᱟᱹᱵᱤᱱ ᱱᱚᱣᱟ ᱴᱤᱢ ᱨᱮ ᱢᱮᱱᱟᱜ ᱟᱠᱟᱫ ᱵᱤᱱᱟ? 6-7 ᱵᱚᱪᱷᱚᱨ ᱜᱟᱱ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ᱾ ᱛᱚ ᱮᱛᱚᱦᱚᱵ ᱥᱠᱳᱨ ᱠᱮᱫ ᱵᱤᱱ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱛᱮᱦᱮᱧ ᱪᱟᱢᱯᱤᱭᱟᱱ ᱴᱤᱢ ᱞᱮᱠᱟᱛᱮ ᱟᱯᱮ ᱵᱟᱪᱷᱟᱣ ᱟᱠᱟᱱᱟ ᱯᱮ᱾ ᱟᱹᱰᱤ ᱠᱩᱥᱤ ᱞᱮ ᱵᱩᱡᱷᱟᱹᱣᱟ ᱟᱞᱮ ᱱᱚᱣᱟ ᱪᱩᱣᱟᱹᱯᱟᱹᱲᱤ ᱚᱨᱜᱟᱱᱟᱭᱤᱡᱽ ᱯᱟᱦᱴᱟ ᱥᱮᱫ ᱠᱷᱚᱱᱟᱜ᱾ ᱚᱱᱟ ᱥᱟᱶ ᱥᱟᱶᱛᱮ ᱛᱮᱦᱮᱧ ᱪᱟᱢᱯᱤᱭᱟᱱ ᱴᱤᱢ ᱞᱮᱠᱟᱛᱮ ᱵᱟᱪᱷᱟᱣ ᱟᱠᱟᱱᱟ ᱯᱮ, ᱵᱟᱵᱟᱨᱮ ᱥᱠᱳᱨ ᱛᱮᱯᱮ ᱡᱤᱛᱠᱟᱹᱨ ᱠᱟᱱᱟ᱾ ᱱᱚᱣᱟ ᱜᱚᱰᱟ ᱨᱮ ᱡᱟᱦᱟᱸ ᱮᱠᱮ ᱠᱞᱟᱵᱽ ᱠᱚᱲᱟ ᱠᱚ ᱱᱚᱣᱟ ᱥᱮᱨᱢᱟ ᱨᱤᱱᱤᱡ ᱪᱟᱢᱯᱤᱭᱟᱱ, 2023 ᱥᱮᱨᱢᱟ ᱨᱤᱱᱤᱡ ᱪᱟᱢᱯᱤᱭᱟᱱ ᱯᱟᱛᱷᱚᱨᱠᱟᱴᱟ football team. Many, many congratulations and welcome Patharkata football team.